ᱡᱚᱦᱟᱨ ᱜᱟᱛᱮ ᱠᱚ, ᱟᱵᱚ ᱵᱚᱱ ᱵᱟᱲᱟᱭ ᱜᱮᱭᱟ ᱡᱮ ᱦᱟᱹᱛᱤ ᱞᱮᱠᱟᱱ ᱯᱟᱨᱟᱵᱽ ᱥᱚᱨᱦᱟᱭ ᱯᱟᱨᱟᱵᱽ ᱫᱚ ᱜᱚᱴᱟ ᱯᱟᱲᱟ ᱨᱮᱜᱮ ᱥᱚᱨᱦᱟᱭ ᱵᱚᱸᱜᱟ ᱨᱮᱜᱮ ᱠᱚ ᱢᱟᱱᱟᱣᱟ᱾ ᱢᱮᱱᱠᱷᱟᱱ ᱥᱟᱱᱛᱟᱲ ᱯᱟᱨᱜᱟᱱᱟ ᱨᱮᱫᱚ ᱟᱸᱜᱷᱟᱲ ᱵᱚᱸᱜᱟ ᱨᱮᱱᱟᱜ ᱢᱩᱪᱟᱹᱫ ᱟᱨ ᱵᱟᱝᱠᱷᱟᱱ ᱫᱚ ᱯᱩᱥ ᱵᱚᱸᱜᱟ ᱨᱮᱱᱟᱜ ᱮᱛᱚᱦᱚᱵ ᱨᱮᱠᱚ ᱢᱟᱱᱟᱣᱟ, ᱡᱟᱦᱟᱸ ᱫᱚ ᱥᱟᱠᱨᱟᱛ ᱯᱟᱨᱟᱵᱽ ᱠᱷᱚᱱ ᱞᱟᱦᱟ ᱨᱮᱜᱮ ᱠᱚ ᱢᱟᱱᱟᱣᱟ᱾ ᱢᱮᱱᱠᱷᱟᱱ ᱱᱚᱰᱮ ᱠᱩᱠᱞᱤ ᱦᱤᱡᱩᱜ ᱠᱟᱱᱟ ᱡᱮ ᱥᱟᱱᱛᱟᱲ ᱯᱟᱨᱜᱟᱱᱟ ᱨᱮᱫᱚ ᱪᱮᱫᱟᱜ ᱥᱚᱨᱦᱟᱭ ᱵᱚᱸᱜᱟ ᱨᱮᱫᱚ ᱵᱟᱝ ᱢᱟᱱᱟᱣ ᱠᱟᱛᱮ ᱯᱩᱥ ᱵᱚᱸᱜᱟ ᱨᱮᱠᱚ ᱢᱟᱱᱟᱣᱮᱫᱼᱟ? ᱫᱮᱞᱟ ᱛᱚᱵᱮ ᱱᱚᱣᱟ ᱵᱟᱲᱟᱭ ᱨᱮᱱᱟᱜ ᱵᱚᱱ ᱨᱤᱠᱟᱹᱭᱟ ᱛᱮᱦᱮᱧᱟᱜ ᱱᱚᱣᱟ ᱵᱷᱤᱰᱤᱭᱳ ᱨᱮ᱾ ᱢᱟᱨᱟᱝ ᱫᱟᱫᱟ, ᱢᱟᱨᱟᱝ ᱵᱩᱨᱩ ᱥᱮᱸᱫᱽᱨᱟᱭᱮᱢ ᱪᱟᱞᱟᱜ ᱠᱟᱱᱟ, ᱢᱟᱨᱟᱝ ᱫᱟᱫᱟ᱾ ᱮ ᱜᱳ ᱯᱩᱨᱩᱥ ᱢᱟᱥᱮ ᱞᱟᱹᱭ ᱢᱮ, ᱥᱟᱹᱨᱤ ᱥᱚᱦᱨᱟᱭ ᱱᱟᱜᱟᱢ ᱠᱟᱛᱷᱟ ᱫᱚ᱾ ᱟᱵᱚ ᱥᱟᱱᱛᱟᱲ ᱥᱚᱢᱟᱡᱽ ᱛᱮ ᱠᱟᱛᱷᱟ ᱢᱮᱱᱟᱜᱼᱟ ᱡᱮ ᱦᱟᱹᱛᱤ ᱞᱮᱠᱟᱱ ᱯᱟᱨᱟᱵᱽ, ᱡᱟᱦᱟᱸ ᱫᱚ ᱦᱩᱭᱩᱜ ᱠᱟᱱᱟ ᱡᱮᱜᱮᱛ ᱨᱮᱱ ᱡᱚᱛᱚ ᱠᱷᱚᱱ ᱢᱟᱨᱟᱝ ᱡᱤᱭᱟᱹᱞᱤ ᱫᱚ ᱦᱟᱹᱛᱤ ᱠᱟᱱᱟ ᱠᱚ᱾ ᱚᱱᱠᱟᱜᱮ ᱥᱟᱱᱛᱟᱲ ᱥᱚᱢᱩᱫᱟᱭ ᱠᱚᱣᱟᱜ ᱡᱚᱛᱚ ᱠᱷᱚᱱ ᱢᱟᱨᱟᱝ ᱯᱟᱨᱟᱵᱽ ᱫᱚ ᱥᱚᱦᱨᱟᱭ ᱠᱟᱱᱟ᱾ ᱥᱚᱦᱨᱟᱭ ᱢᱟᱱᱮ ᱫᱚ ᱦᱩᱭᱩᱜ ᱠᱟᱱᱟ ᱦᱩᱲᱩ ᱠᱚᱭ ᱥᱟᱦᱟᱨᱟᱭ᱾ ᱥᱚᱦᱨᱟᱭ ᱫᱚ ᱜᱟᱹᱭ ᱰᱟᱝᱨᱟ ᱟᱨ ᱠᱟᱲᱟ ᱠᱚᱣᱟᱜ ᱯᱟᱨᱟᱵᱽ ᱠᱟᱱᱟ᱾ ᱥᱚᱦᱨᱟᱭ ᱵᱚᱸᱜᱟ ᱨᱮᱜᱮ ᱜᱟᱹᱭ ᱰᱟᱝᱨᱟ ᱠᱚ ᱵᱩᱨᱩ ᱠᱷᱚᱱ ᱚᱲᱟᱜ ᱛᱮᱵᱚᱱ ᱟᱹᱜᱩ ᱟᱠᱟᱫ ᱠᱚᱣᱟ᱾ ᱚᱱᱟ ᱨᱟᱹᱥᱠᱟᱹ ᱛᱮᱜᱮ ᱵᱚᱱ ᱢᱟᱱᱟᱣᱮᱫᱟ ᱥᱚᱦᱨᱟᱭ ᱯᱟᱨᱟᱵᱽ ᱫᱚ᱾ ᱟᱵᱚ ᱥᱟᱱᱛᱟᱲ ᱥᱚᱢᱩᱫᱟᱭ ᱠᱚᱣᱟᱜ ᱧᱩᱛᱩᱢ ᱨᱮᱜᱮ ᱡᱷᱟᱲᱠᱷᱚᱸᱰ ᱟᱹᱣᱨᱤ ᱟᱞᱟᱜᱚᱜ ᱨᱮᱜᱮ ᱡᱚᱛᱚ ᱠᱷᱚᱱ ᱢᱟᱨᱟᱝ ᱡᱟᱭᱜᱟ ᱨᱮᱱᱟᱜ ᱧᱩᱛᱩᱢ ᱫᱚ ᱥᱟᱱᱛᱟᱲ ᱯᱟᱨᱜᱟᱱᱟ ᱠᱚ ᱫᱚᱦᱚ ᱠᱮᱜᱼᱟ᱾ ᱚᱱᱟ ᱡᱟᱭᱜᱟ ᱨᱮᱱ ᱥᱟᱱᱛᱟᱲ ᱥᱚᱢᱩᱫᱟᱭ ᱠᱚᱫᱚ ᱯᱟᱨᱚᱢᱮᱱ 166 ᱵᱚᱪᱷᱚᱨ ᱠᱷᱚᱱ ᱡᱚᱛᱚ ᱠᱷᱚᱱ ᱢᱟᱨᱟᱝ ᱯᱟᱨᱟᱵᱽ ᱥᱚᱦᱨᱟᱭ ᱯᱟᱨᱟᱵᱽ ᱫᱚ ᱥᱚᱦᱨᱟᱭ ᱵᱚᱸᱜᱟ ᱨᱮ ᱵᱟᱝ ᱢᱟᱱᱟᱣ ᱠᱟᱛᱮ ᱯᱩᱥ ᱵᱚᱸᱜᱟ ᱨᱮ ᱢᱟᱱᱟᱣ ᱠᱚ ᱢᱚᱡᱽᱵᱩᱨ ᱟᱠᱟᱱᱟ᱾ ᱪᱮᱫᱟᱜ ᱥᱮ ᱱᱚᱣᱟ ᱢᱚᱡᱽᱵᱩᱨᱤ ᱫᱚ ᱡᱩᱲᱟᱹᱣ ᱟᱠᱟᱱᱟ ᱟᱠᱚᱣᱟᱜ ᱜᱚᱨᱵ ᱟᱨ ᱥᱳᱪ ᱨᱮᱱᱟᱜ ᱠᱟᱛᱷᱟ ᱠᱷᱚᱱ᱾ ᱥᱤᱫᱷᱩ ᱠᱟᱹᱱᱦᱩ ᱛᱤᱠᱤᱱᱟᱜ ᱥᱟᱱᱛᱟᱲ ᱦᱩᱞ ᱫᱚ ᱩᱱ ᱚᱠᱛᱚ ᱤᱝᱨᱮᱡᱽ ᱠᱚᱣᱟᱜ ᱦᱩᱠᱩᱢᱚᱛ ᱥᱟᱶ ᱠᱤᱱ ᱛᱩᱯᱩᱫ ᱞᱮᱱᱟ᱾ ᱱᱚᱣᱟ ᱦᱩᱞ ᱠᱷᱚᱱ ᱵᱚᱛᱚᱨ ᱛᱮ ᱤᱝᱨᱮᱡᱤ ᱦᱩᱠᱩᱢᱚᱛ ᱫᱚ 10 ᱱᱚᱵᱷᱮᱢᱵᱚᱨ 1855 ᱦᱤᱞᱳᱜ ᱫᱚ ᱯᱩᱨᱟᱹ ᱥᱟᱱᱛᱟᱲ ᱯᱟᱨᱜᱟᱱᱟ ᱨᱮ ᱢᱟᱨᱥᱟᱞ ᱞᱚ ᱠᱚ ᱞᱟᱜᱟᱣ ᱞᱮᱫ ᱛᱟᱦᱮᱸ ᱟᱨ ᱫᱷᱟᱨᱟ 144 ᱞᱟᱹᱜᱩ ᱞᱮᱱ ᱛᱟᱦᱮᱸ᱾ ᱩᱱ ᱚᱠᱛᱚ ᱯᱩᱨᱟᱹ ᱥᱟᱱᱛᱟᱲ ᱯᱟᱨᱜᱟᱱᱟ ᱡᱟᱭᱜᱟ ᱨᱮ ᱥᱚᱦᱨᱟᱭ ᱯᱟᱨᱟᱵᱽ ᱫᱚ ᱵᱟᱠᱚ ᱢᱟᱱᱟᱣ ᱫᱟᱲᱮ ᱟᱠᱟᱫ ᱛᱟᱦᱮᱸ᱾ 3 ᱡᱟᱱᱩᱣᱟᱨᱤ 1856 ᱨᱮ ᱡᱚᱠᱷᱚᱱ ᱤᱝᱨᱮᱡᱽ ᱠᱚᱫᱚ ᱢᱟᱨᱥᱟᱞ ᱞᱚ ᱥᱟᱶᱛᱮ ᱫᱷᱟᱨᱟ 144 ᱠᱚ ᱚᱪᱚᱜ ᱠᱮᱜᱼᱟ, ᱛᱚᱵᱮ ᱟᱱᱟᱜ ᱯᱩᱨᱟᱹ ᱥᱟᱱᱛᱟᱲ ᱯᱟᱨᱜᱟᱱᱟ ᱨᱮ ᱥᱚᱦᱨᱟᱭ ᱯᱟᱨᱟᱵᱽ ᱠᱚ ᱢᱟᱱᱟᱣ ᱠᱮᱜᱼᱟ ᱟᱨ ᱮᱱᱮᱡ ᱥᱮᱨᱮᱧ ᱠᱮᱜᱼᱟ ᱠᱚ᱾ ᱥᱤᱫᱷᱩ ᱠᱟᱹᱱᱦᱩ ᱨᱤᱱ ᱵᱚᱝᱥᱚ ᱢᱚᱱᱰᱚᱞ ᱢᱩᱨᱢᱩ ᱛᱤᱠᱤᱱ ᱠᱤᱱ ᱞᱟᱹᱭ ᱠᱮᱜᱼᱟ ᱡᱮ ᱥᱟᱱᱛᱟᱲ ᱦᱩᱞ ᱯᱚᱨᱮ ᱠᱷᱚᱱ ᱜᱮ ᱯᱩᱨᱟᱹ ᱥᱟᱱᱛᱟᱲ ᱯᱟᱨᱜᱟᱱᱟ ᱨᱮ ᱥᱚᱦᱨᱟᱭ ᱯᱟᱨᱟᱵᱽ ᱫᱚ ᱡᱟᱱᱩᱣᱟᱨᱤ ᱨᱮ ᱢᱟᱱᱟᱣ ᱫᱚ ᱯᱚᱨᱚᱢᱯᱚᱨᱟ ᱵᱮᱱᱟᱣ ᱟᱠᱟᱱᱟ᱾ ᱟᱞᱮ ᱫᱚ ᱨᱟᱹᱥᱠᱟᱹ ᱞᱮ ᱵᱩᱡᱷᱟᱹᱣᱮᱫᱼᱟ ᱡᱮ ᱟᱞᱮ ᱫᱚ ᱵᱤᱨ ᱠᱟᱹᱱᱦᱩ ᱢᱩᱨᱢᱩ ᱨᱤᱱ ᱯᱚᱲᱯᱚᱛᱟ ᱠᱟᱱᱟᱞᱮ᱾ ᱫᱤᱥᱚᱢ ᱞᱟᱹᱜᱤᱫ ᱡᱤᱣᱤ ᱮᱢᱚᱜ ᱨᱤᱱ ᱜᱷᱟᱨᱚᱸᱡᱽ ᱥᱟᱶ ᱡᱚᱯᱲᱟᱣ ᱢᱮᱱᱟᱜ ᱞᱮᱭᱟ᱾ ᱥᱟᱱᱛᱟᱲ ᱥᱚᱢᱩᱫᱟᱭ ᱫᱚ ᱩᱱᱠᱤᱱᱟᱜ ᱠᱩᱨᱵᱟᱱᱤ ᱠᱚ ᱥᱚᱦᱨᱟᱭ ᱯᱚᱨᱚᱵᱽ ᱫᱟᱨᱟᱭ ᱛᱮ ᱱᱮᱛᱟᱨ ᱦᱚᱸᱞᱮ ᱩᱭᱦᱟᱹᱨ ᱠᱤᱱᱟ᱾ ᱫᱤᱥᱚᱢ ᱢᱟᱹᱡᱷᱤ ᱯᱟᱨᱜᱟᱱᱟ ᱵᱟᱭᱥᱤ ᱥᱟᱱᱛᱟᱲ ᱯᱟᱨᱜᱟᱱᱟ ᱨᱤᱱ ᱥᱟᱞᱦᱟᱠᱟᱨ ᱟᱨ ᱥᱟᱨᱱᱟ ᱫᱷᱚᱨᱚᱢ ᱡᱟᱜᱽᱨᱚᱱ ᱢᱚᱧᱪ ᱥᱟᱶ ᱛᱟᱞᱞᱩᱠ ᱮ ᱫᱚᱦᱚ ᱟᱠᱟᱫ ᱥᱩᱱᱤᱞ ᱦᱮᱢᱵᱨᱚᱢ ᱛᱤᱠᱤᱱᱟᱜ ᱦᱤᱥᱟᱹᱵ ᱛᱮ, ᱚᱱᱟ ᱚᱠᱛᱚ ᱫᱚ ᱰᱩᱜᱽᱰᱩᱜᱤ ᱜᱮ ᱠᱷᱚᱵᱚᱨ ᱵᱷᱮᱡᱟ ᱨᱮᱱᱟᱜ ᱫᱚ ᱟᱹᱰᱤ ᱢᱟᱨᱟᱝ ᱢᱟᱫᱽᱫᱷᱚᱢ ᱠᱚ ᱢᱚᱱᱮ ᱛᱟᱦᱮᱸ᱾ ᱢᱟᱨᱥᱟᱞ ᱞᱚ ᱪᱟᱵᱟ ᱨᱮᱱᱟᱜ ᱜᱷᱳᱥᱚᱱᱟ ᱡᱚᱠᱷᱚᱱ ᱤᱝᱨᱮᱡᱽ ᱫᱚ ᱱᱚᱣᱟ ᱠᱷᱚᱵᱚᱨ ᱥᱚᱢᱟᱡᱽ ᱨᱤᱱ ᱠᱤᱪᱷᱩ ᱜᱟᱱ ᱦᱚᱲ ᱠᱚ ᱮᱢᱟᱜ ᱠᱚᱣᱟ, ᱛᱚᱠᱷᱚᱱ ᱜᱟᱝ ᱱᱟᱹᱭ ᱟᱲᱮ ᱠᱚᱨᱮ ᱠᱚ ᱛᱟᱦᱮᱱ ᱠᱟᱱ ᱥᱟᱦᱮᱵᱽᱜᱚᱸᱡᱽ, ᱵᱷᱟᱜᱚᱞᱯᱩᱨ, ᱢᱩᱝᱜᱮᱨ ᱟᱨ ᱯᱩᱨᱱᱤᱭᱟ ᱨᱮᱱᱟᱜ ᱠᱤᱪᱷᱩ ᱜᱟᱱ ᱦᱤᱥᱥᱟ ᱠᱚ ᱪᱷᱟᱰᱟ ᱠᱟᱛᱮ ᱯᱩᱨᱟᱹ ᱥᱟᱱᱛᱟᱲ ᱯᱟᱨᱜᱟᱱᱟ ᱨᱮ ᱰᱩᱜᱽᱰᱩᱜᱤ ᱵᱟᱡᱟᱣ ᱠᱟᱛᱮ ᱥᱚᱦᱨᱟᱭ ᱯᱟᱨᱟᱵᱽ ᱢᱟᱱᱟᱣ ᱨᱮᱱᱟᱜ ᱠᱷᱚᱵᱚᱨ ᱠᱚ ᱮᱢ ᱞᱮᱫ ᱛᱟᱦᱮᱸ᱾ ᱵᱚᱨᱟᱠᱚᱨ ᱱᱟᱹᱭ ᱟᱲᱮ ᱠᱚᱨᱮ ᱦᱚᱸ ᱱᱚᱣᱟ ᱞᱟᱹᱜᱤᱫ ᱰᱩᱜᱽᱰᱩᱜᱤ ᱠᱚ ᱵᱟᱡᱟᱣ ᱞᱮᱫ ᱛᱟᱦᱮᱸ᱾ ᱢᱚᱠᱥᱚᱫ ᱫᱚ ᱱᱚᱣᱟ ᱛᱟᱦᱮᱸ ᱠᱟᱱᱟ ᱡᱮ ᱥᱟᱱᱛᱟᱲ ᱥᱚᱢᱩᱫᱟᱭ ᱠᱚᱫᱚ ᱢᱤᱫ ᱥᱟᱶᱛᱮ ᱥᱚᱦᱨᱟᱭ ᱯᱟᱨᱟᱵᱽ ᱠᱚ ᱢᱟᱱᱟᱣ ᱫᱟᱲᱮᱭᱟᱜ ᱢᱟ᱾ ᱫᱷᱟᱱᱵᱟᱫᱽ, ᱵᱳᱠᱟᱨᱳ ᱟᱨ ᱦᱟᱡᱟᱨᱤᱵᱟᱜᱽ ᱠᱚᱨᱮᱱᱟᱜ ᱠᱤᱪᱷᱩ ᱜᱟᱱ ᱦᱤᱥᱥᱟ ᱠᱚᱨᱮ ᱦᱚᱸ ᱯᱟᱨᱚᱢᱮᱱ 166 ᱵᱚᱪᱷᱚᱨ ᱠᱷᱚᱱ ᱡᱟᱱᱩᱣᱟᱨᱤ ᱨᱮᱜᱮ ᱥᱚᱦᱨᱟᱭ ᱯᱟᱨᱟᱵᱽ ᱢᱟᱱᱟᱣ ᱫᱚ ᱯᱚᱨᱚᱢᱯᱚᱨᱟ ᱵᱮᱱᱟᱣ ᱟᱠᱟᱱᱟ᱾ ᱢᱮᱱᱠᱷᱟᱱ ᱪᱷᱳᱴᱟ ᱱᱟᱜᱽᱯᱩᱨ ᱨᱮᱱᱟᱜ ᱫᱚᱪᱷᱤᱱᱤ ᱯᱟᱦᱴᱟ, ᱳᱰᱤᱥᱟ ᱟᱨ ᱯᱚᱥᱪᱤᱢ ᱵᱟᱝᱜᱟᱞ ᱠᱚᱨᱮᱱᱟᱜ ᱟᱹᱰᱤ ᱜᱟᱱ ᱡᱟᱭᱜᱟ ᱠᱚᱨᱮ ᱥᱚᱦᱨᱟᱭ ᱵᱚᱸᱜᱟ ᱨᱮ ᱥᱚᱦᱨᱟᱭ ᱯᱟᱨᱟᱵᱽ ᱢᱟᱱᱟᱣ ᱨᱮᱱᱟᱜ ᱯᱚᱨᱚᱢᱯᱚᱨᱟ ᱫᱚ ᱱᱮᱛᱟᱨ ᱦᱚᱸ ᱪᱟᱞᱟᱜ ᱠᱟᱱᱟ᱾